ᱱᱚᱜᱼᱚᱭ, ᱱᱚᱜᱼᱚᱭ ᱧᱮᱞ ᱵᱤᱱ, ᱪᱷᱩᱴᱟᱹᱣ ᱠᱟᱱ ᱜᱮᱭᱟ ᱠᱤᱱ ᱮᱱᱟᱝ ᱠᱷᱚᱱ 15-20 ᱢᱤᱱᱤᱴ ᱦᱮᱞᱟ᱾ ᱦᱮᱞᱳ, ᱥᱟᱱᱟᱢ ᱠᱚᱜᱮ ᱜᱩᱰ ᱢᱚᱨᱱᱤᱝ᱾ ᱜᱩᱰ ᱢᱚᱨᱱᱤᱝ ᱞᱟᱹᱭ ᱢᱮ᱾ Good morning. ᱟᱨ ᱱᱤᱛᱚᱜ ᱡᱷᱚᱛᱚ ᱦᱚᱲ ᱛᱮ ᱪᱟᱞᱟᱜ ᱠᱟᱱᱟᱞᱮ ᱠᱟᱹᱴᱤᱡ ᱪᱩᱞᱩᱝ ᱫᱟᱬᱟᱱ᱾ ᱛᱚ ᱟᱹᱰᱤ ᱫᱤᱱ ᱯᱚᱨᱮ ᱱᱚᱰᱮ ᱦᱮᱡ ᱠᱟᱹᱱᱟᱹᱧ ᱟᱨ ᱟᱹᱰᱤ ᱫᱤᱱ ᱯᱚᱨᱮ ᱱᱩᱠᱩ ᱥᱟᱞᱟᱜ ᱫᱮᱠᱷᱟ ᱦᱩᱭ ᱠᱟᱱᱟ᱾ ᱛᱚ ᱱᱤᱛᱚᱜ ᱪᱟᱞᱟᱣ ᱦᱩᱭᱩᱜ ᱠᱟᱱᱟ ᱠᱟᱹᱴᱤᱡ ᱪᱩᱞᱩᱝ ᱫᱟᱬᱟᱱ᱾ ᱟᱨ ᱟᱞᱮ ᱯᱮ ᱦᱚᱲ ᱜᱮ ᱢᱮᱱᱟᱜ ᱞᱮᱭᱟ ᱟᱨ ᱥᱳᱱᱟ ᱫᱚ ᱚᱲᱟᱜ ᱨᱮᱜᱮ ᱢᱮᱱᱟᱭᱟ᱾ ᱛᱚ ᱪᱚᱞᱚ, ᱦᱤᱡᱩᱜ ᱯᱮ᱾ ᱱᱤᱛᱚᱜ ᱫᱚ ᱠᱟᱹᱴᱤᱡ ᱯᱟᱥᱯᱳᱨᱴ ᱯᱷᱳᱴᱳ ᱠᱟᱹᱴᱤᱡ ᱩᱴᱷᱟᱹᱣ ᱦᱮᱡ ᱞᱮᱱᱟᱞᱤᱧ᱾ ᱛᱚ ᱤᱧ ᱥᱟᱶᱛᱮ ᱱᱩᱠᱤᱱ ᱵᱟᱨᱭᱟ ᱜᱟᱹᱲᱤ ᱦᱚᱸ ᱢᱮᱱᱟᱜ ᱠᱤᱱᱟ᱾ ᱯᱚᱢᱯᱤ ᱞᱟᱹᱭᱮᱫᱼᱟᱭ ᱡᱮ ᱡᱷᱚᱛᱚ ᱦᱚᱲ ᱢᱮᱥᱟ ᱠᱟᱛᱮ ᱢᱤᱫᱴᱟᱝ ᱩᱴᱷᱟᱹᱭᱟᱵᱚᱱ᱾ ᱢᱟᱨᱟᱝ ᱱᱚᱝᱠᱟ ᱠᱚᱨᱟᱭ ᱛᱟᱦᱮᱸ ᱵᱚᱱ, ᱦᱮᱸ? ᱥᱮ ᱚᱱᱟ ᱥᱴᱳᱨᱤ ᱴᱟ ᱩᱭᱦᱟᱹᱨ ᱫᱟᱢ? ᱦᱮᱸ᱾ ᱢᱤᱫ ᱡᱟᱭᱜᱟ, ᱯᱚᱢᱯᱤ ᱫᱚ ᱵᱟᱝ ᱛᱟᱦᱮᱸ ᱞᱮᱱᱟ ᱵᱟᱝ? ᱚᱱᱟ ᱟᱢ, ᱤᱧ ᱟᱨ ᱡᱷᱩᱢᱟ ᱛᱟᱦᱮᱸ ᱞᱮᱱᱟ᱾ ᱢᱤᱫ ᱡᱟᱭᱜᱟ ᱢᱤᱫ, ᱚᱱᱟ ᱥᱴᱳᱨᱤ ᱴᱟ ᱞᱟᱹᱭ ᱢᱮ ᱠᱟᱹᱴᱤᱡ ᱪᱩᱞᱩᱝ᱾ ᱟᱢ ᱞᱟᱹᱭ ᱢᱮ ᱥᱮ᱾ ᱞᱟᱹᱭ ᱢᱮ ᱥᱮ᱾ ᱟᱢ ᱞᱟᱹᱭ ᱢᱮ᱾ ᱢᱤᱫ ᱡᱟᱭᱜᱟ ᱪᱮᱫ ᱦᱩᱭ ᱞᱮᱱᱟ, ᱡᱚᱠᱷᱚᱱ ᱦᱩᱰᱤᱧ ᱛᱟᱦᱮᱸ ᱞᱮᱱᱟᱞᱮ, ᱛᱚᱠᱷᱚᱱ ᱢᱤᱫ ᱥᱟᱶᱛᱮ ᱪᱮᱫ ᱪᱚ ᱢᱩᱰ ᱦᱩᱭᱱᱟ, ᱡᱷᱚᱛᱚ ᱵᱚᱱ ᱢᱮᱥᱟ ᱠᱟᱛᱮ ᱪᱟᱞᱟᱣ ᱠᱟᱱᱟᱞᱮ ᱥᱴᱩᱰᱤᱭᱳ ᱯᱷᱳᱴᱳ ᱩᱴᱷᱟᱹᱣ᱾ ᱟᱨ ᱱᱩᱭ ᱫᱚ ᱵᱟᱭ ᱛᱟᱦᱮᱸ ᱞᱮᱱᱟ, ᱱᱩᱭ ᱫᱚ ᱵᱟᱭ ᱛᱟᱦᱮᱸ ᱞᱮᱱᱟ, ᱩᱱᱤ ᱛᱟᱦᱮᱸ ᱞᱮᱱᱟᱭ ᱟᱨ ᱢᱤᱫᱴᱟᱝ ᱫᱤᱫᱤ ᱛᱟᱦᱮᱸ ᱞᱮᱱᱟᱭ᱾ ᱪᱤᱠᱟᱹᱭᱮᱱᱟ, ᱪᱟᱞᱟᱣ ᱠᱟᱛᱮ ᱯᱷᱳᱴᱳ ᱫᱚᱢᱮ ᱜᱮ ᱩᱴᱷᱟᱹ ᱠᱮᱜᱼᱟ ᱵᱚᱱ, ᱫᱚᱢᱮ ᱜᱮ ᱩᱴᱷᱟᱹ ᱠᱮᱜᱼᱟ ᱵᱚᱱ, ᱢᱟᱱᱮ ᱡᱷᱚᱛᱚ ᱦᱚᱲ ᱟᱞᱜᱟ ᱟᱞᱜᱟ ᱯᱳᱡᱽ, ᱤᱧ ᱥᱟᱞᱟᱜ ᱱᱩᱭ ᱢᱤᱫ ᱡᱟᱭᱜᱟ, ᱱᱩᱭ ᱥᱟᱞᱟᱜ ᱦᱟᱹᱱᱤ ᱢᱤᱫ ᱡᱟᱭᱜᱟ, ᱡᱷᱚᱛᱚ ᱟᱞᱜᱟ ᱟᱞᱜᱟ᱾ ᱩᱴᱷᱟᱹ ᱯᱚᱨᱮ ᱚᱱᱟ ᱡᱩᱜᱽ ᱨᱮ, ᱢᱟᱱᱮ ᱚᱱᱟ 10 ᱵᱚᱪᱷᱚᱨ, 5, ᱠᱚᱛᱚ ᱵᱚᱪᱷᱚᱨ ᱦᱚᱵᱮ? 7-8 ᱵᱚᱪᱷᱚᱨ, 10 ᱵᱚᱪᱷᱚᱨ ᱜᱟᱱ ᱦᱩᱭᱩᱜᱼᱟ᱾ ᱚᱱᱟ ᱴᱟᱭᱤᱢ ᱨᱮᱜᱮ 700 ᱥᱮ 800, 1000 ᱴᱟᱠᱟ ᱜᱟᱱ ᱵᱤᱞ ᱟᱠᱟᱫ ᱞᱮ, ᱢᱟᱱᱮ ᱩᱱᱟᱹᱜ ᱜᱟᱱ ᱯᱷᱳᱴᱳ ᱩᱴᱷᱟᱹᱣ ᱠᱟᱜ ᱞᱮ᱾ ᱞᱟᱥᱴ ᱨᱮ ᱪᱤᱠᱟᱹᱭᱟᱞᱮ, ᱪᱤᱠᱟᱹᱭᱟᱞᱮ, ᱤᱧ ᱞᱟᱹᱭ ᱠᱤᱧ, "ᱴᱷᱤᱠ ᱜᱮᱭᱟ, 100 ᱴᱟᱠᱟ ᱱᱤᱛᱚᱜ ᱦᱟᱛᱟᱣ ᱠᱟᱜ ᱯᱮ, ᱟᱞᱮ ᱯᱚᱨᱮ ᱛᱮ ᱦᱮᱡ ᱠᱟᱛᱮ ᱯᱩᱭᱥᱟᱹ ᱮᱢ ᱠᱟᱛᱮ ᱯᱷᱳᱴᱳ ᱠᱚ ᱤᱫᱤᱭᱟᱞᱮ᱾" ᱚᱱᱟ 100 ᱴᱟᱠᱟ ᱮᱢ ᱠᱟᱛᱮ ᱩᱰᱩᱠ ᱠᱟᱛᱮ ᱟᱨ ᱛᱤᱥ ᱦᱚᱸ ᱚᱱᱟ ᱫᱚᱠᱟᱱ ᱨᱮ ᱵᱟᱞᱮ ᱪᱟᱞᱟᱜᱼᱟ᱾ ᱩᱱᱟᱹᱜ ᱜᱟᱱ ᱯᱷᱳᱴᱳ ᱩᱴᱷᱟᱹᱣ ᱠᱮᱜᱼᱟ ᱞᱮ, ᱟᱨ ᱩᱱᱤ ᱦᱚᱲᱴᱟ ᱢᱟᱱᱮ ᱯᱩᱨᱟᱹ 2 ᱜᱷᱚᱱᱴᱟ ᱫᱷᱚᱨᱮ ᱚᱱᱟ ᱯᱷᱳᱴᱳ ᱩᱴᱷᱟᱹᱣ ᱠᱮᱜᱼᱟᱭ, ᱡᱷᱚᱛᱚ ᱵᱚᱱᱫᱚ ᱮᱱᱟ᱾ ᱟᱨ ᱱᱩᱭ ᱫᱚ ᱵᱮᱪᱟᱨᱟ ᱢᱤᱥ ᱠᱮᱜᱼᱟᱭ ᱚᱱᱟ ᱴᱟᱭᱤᱢ ᱨᱮ᱾ ᱤᱧ ᱫᱚ ᱫᱚᱢᱮ ᱜᱮ ᱢᱚᱡᱟ ᱵᱩᱡᱷᱟᱹᱜ ᱤᱧ, ᱟᱹᱰᱤ ᱫᱤᱱ ᱯᱚᱨᱮ ᱫᱮᱠᱷᱟ ᱠᱮᱫᱟ᱾ ᱩᱱᱤ ᱫᱚ ᱫᱚᱢᱮ ᱵᱚᱫᱢᱟᱥ ᱜᱮᱭᱟ, ᱫᱤᱫᱤ ᱫᱚ ᱫᱚᱢᱮ ᱵᱚᱫᱢᱟᱥ ᱜᱮᱭᱟ, ᱱᱩᱭ ᱫᱚ ᱠᱟᱹᱴᱤᱡ ᱵᱮᱥ ᱜᱮᱭᱟ, ᱫᱚᱢᱮ ᱵᱷᱳᱞᱟ ᱵᱷᱳᱞᱟ ᱜᱮᱭᱟ ᱱᱩᱭ ᱫᱚ᱾ ᱧᱮᱞᱚᱜ ᱠᱟᱱᱟ ᱵᱷᱳᱞᱟ ᱵᱷᱟᱞᱟ, ᱵᱷᱤᱛᱤᱨ ᱨᱮᱫᱚ ᱯᱩᱨᱟᱹ, ᱚᱱᱛᱚᱨ ᱨᱮᱫᱚ ᱯᱤᱪᱟᱥ ᱯᱩᱨᱟᱹ᱾ ᱯᱤᱪᱟᱥ ᱚᱠᱚᱭ ᱚᱱᱟ ᱵᱷᱟᱹᱜᱤ ᱞᱮᱠᱟ ᱵᱟᱲᱟᱭ ᱜᱮᱭᱟ ᱵᱚᱱ, ᱴᱷᱤᱠ ᱜᱮᱭᱟ᱾ ᱯᱤᱪᱟᱥ ᱫᱚ ᱵᱟᱝᱟ, ᱡᱚᱛᱚ ᱦᱚᱲ ᱜᱮ ᱵᱮᱥ ᱜᱮᱭᱟ ᱠᱚ, ᱠᱤᱱᱛᱩ ᱩᱱᱤ ᱥᱮᱬᱟ ᱫᱚ ᱥᱮᱬᱟ ᱟᱠᱟᱱᱟᱭ, ᱛᱟᱣ ᱫᱩᱥᱴᱩᱢᱤ ᱫᱚ ᱵᱟᱝ ᱠᱚᱢ ᱟᱠᱟᱱ ᱛᱟᱭᱟ᱾ ᱮᱠᱷᱚᱱᱳ ᱫᱚ ᱫᱩᱥᱴᱩᱢᱤ ᱢᱮᱱᱟᱜ ᱜᱮ ᱛᱟᱭᱟ, ᱛᱤᱥᱮ ᱥᱮᱬᱟᱜᱼᱟᱭ ᱟᱡ ᱜᱮ ᱵᱟᱰᱟᱭ᱾ ᱧᱮᱞ ᱯᱮ, ᱱᱤᱛᱚᱜ ᱫᱩᱥᱴᱩᱢᱤ ᱠᱚᱨᱟᱣ ᱠᱟᱜᱼᱟᱭ᱾ ᱥᱴᱮᱴᱟᱥ ᱨᱮ, ᱥᱚᱨᱤ, ᱥᱴᱮᱴᱟᱥ ᱨᱮ ᱯᱷᱳᱴᱳ ᱮᱢ ᱠᱟᱜᱼᱟᱭ ᱟᱞᱮ ᱡᱷᱚᱛᱚ ᱦᱚᱲᱟᱜ, ᱟᱡᱟᱜ ᱫᱚ ᱥᱴᱤᱠᱟᱨ ᱞᱟᱜᱟᱣ ᱠᱟᱜᱼᱟᱭ ᱟᱨ ᱟᱞᱮᱭᱟᱜ ᱫᱚ ᱡᱷᱚᱛᱚ ᱦᱚᱲᱟᱜ ᱢᱩᱠᱷ ᱢᱮᱱᱟᱜᱼᱟ᱾ ᱚᱱᱟ ᱥᱴᱮᱴᱟᱥ ᱮᱢ ᱠᱟᱛᱮ ᱪᱮᱫ ᱞᱟᱵᱷ ᱢᱮᱱᱟᱜᱼᱟ, ᱛᱟᱭ ᱱᱟ? ᱴᱷᱤᱠ ᱜᱮᱭᱟ, ᱟᱨ ᱫᱮᱠᱷᱤ ᱪᱮᱫ ᱪᱮᱫ ᱪᱤᱠᱟᱹᱭᱟᱞᱮ᱾ ᱟᱨ ᱫᱟᱬᱟᱱ ᱯᱞᱮᱱ ᱛᱟᱦᱮᱸ ᱞᱮᱱᱟ, ᱠᱤᱱᱛᱩ ᱡᱟ ᱫᱟᱜᱮᱜᱼᱟᱭ, ᱫᱟᱬᱟᱱ ᱢᱟᱱᱮ ᱠᱮᱱᱥᱮᱞ ᱦᱩᱭᱩᱜᱼᱟ᱾ ᱪᱮᱫ ᱪᱤᱠᱟᱹᱭᱟᱵᱚᱱ? ᱚᱱᱟ ᱫᱟᱜ ᱨᱮᱜᱮ ᱪᱟᱞᱟᱜ ᱟᱵᱚᱱ? ᱯᱞᱮᱱᱤᱝ ᱛᱟᱦᱮᱸ ᱞᱮᱱᱟ ᱠᱟᱹᱴᱤᱡ ᱪᱩᱞᱩᱝ JP, Victoria ᱵᱟᱝᱠᱷᱟᱱ ᱡᱩ ᱠᱚ ᱥᱮᱱ ᱪᱟᱞᱟᱜ, ᱠᱤᱱᱛᱩ ᱱᱤᱛᱚᱜ ᱠᱷᱩᱞᱟᱹᱣ ᱠᱟᱱᱟ ᱥᱮ ᱵᱟᱝᱟ ᱚᱱᱟ ᱦᱚᱸ ᱵᱟᱹᱞᱤᱧ ᱵᱟᱰᱟᱭᱟᱞᱤᱧ᱾ ᱟᱨ ᱡᱟ ᱫᱟᱜᱮᱜᱼᱟᱭ, ᱛᱚ ᱪᱟᱞᱟᱜ ᱨᱮᱱᱟᱜ ᱠᱳᱱᱳ ᱢᱩᱰ ᱵᱟᱹᱱᱩᱜᱼᱟ᱾ ᱛᱚ ᱱᱤᱛᱚᱜ ᱚᱲᱟᱜ ᱜᱮ ᱨᱩᱣᱟᱹᱲᱟᱞᱤᱧ᱾ ᱟᱹᱵᱤᱱ ᱫᱚ ᱪᱟᱞᱟᱜ ᱟᱹᱵᱤᱱ ᱥᱮ ᱚᱠᱟ ᱥᱮᱫ? ᱟᱹᱞᱤᱧᱟᱜ ᱫᱚ ᱵᱤᱜᱽ ᱵᱟᱡᱟᱨ ᱠᱟᱹᱴᱤᱡ ᱪᱟᱞᱟᱜ ᱟᱹᱞᱤᱧ, ᱩᱱᱤ ᱪᱮᱫ ᱠᱚ ᱦᱟᱛᱟᱣ ᱞᱟᱹᱜᱤᱫ ᱟᱭ, ᱟᱨ ᱤᱧ ᱦᱚᱸ ᱦᱟᱛᱟᱣᱤᱧᱟᱭ ᱵᱮᱜᱽ᱾ ᱦᱟᱛᱟᱣ, ᱩᱱᱤ ᱫᱚ ᱢᱤᱫᱴᱟᱝ ᱵᱟᱹᱧ ᱞᱟᱹᱭ ᱜᱮ᱾ ᱤᱧ ᱫᱚ ᱵᱟᱝ ᱪᱟᱞᱟᱜ ᱤᱧ ᱵᱟᱵᱟ, ᱤᱧᱟᱹᱜ ᱠᱟᱹᱢᱤ ᱠᱚ ᱢᱮᱱᱟᱜ ᱛᱤᱧᱟᱹ ᱟᱹᱰᱤ ᱜᱟᱱ᱾ ᱛᱚ ᱱᱩᱠᱤᱱ ᱫᱚ ᱵᱤᱜᱽ ᱵᱟᱡᱟᱨ ᱪᱟᱞᱟᱜ ᱟᱹᱠᱤᱱ, ᱤᱧ ᱫᱚ ᱠᱟᱹᱴᱤᱡ ᱢᱤᱫᱴᱟᱝ ᱯᱟᱨᱥᱚᱱᱟᱞ ᱠᱟᱹᱢᱤ ᱢᱮᱱᱟᱜ ᱛᱤᱧᱟᱹ᱾ ᱛᱚ ᱴᱷᱤᱠ ᱜᱮᱭᱟ, ᱯᱚᱨᱮ ᱛᱮ ᱟᱵᱟᱨ ᱦᱤᱡᱩᱜ ᱠᱟᱱᱟ᱾ ᱟᱯᱮ ᱫᱮᱠᱷᱟᱭᱮᱫ ᱯᱮ, ᱢᱟᱱᱮ ᱡᱮᱛᱮᱵᱮᱞᱮ ᱵᱟᱨ ᱵᱳᱱ ᱡᱮᱛᱮᱵᱮᱞᱮ ᱨᱚᱯᱚᱲ ᱜᱮᱭᱟ ᱠᱤᱱ, ᱢᱟᱱᱮ ᱫᱩᱱᱤᱭᱟᱹᱫᱟᱨᱤ ᱠᱚ ᱦᱤᱲᱤᱧ ᱜᱮᱭᱟ ᱠᱤᱱ᱾ ᱡᱮ ᱤᱧ ᱱᱚᱰᱮ ᱩᱠᱩ ᱩᱠᱩᱛᱮ ᱩᱱᱠᱤᱱᱟᱜ ᱥᱩᱴᱤᱝ ᱤᱧ, ᱩᱱᱠᱤᱱ ᱵᱟᱰᱟᱭ ᱦᱚᱸ ᱵᱟᱹᱠᱤᱱ ᱵᱟᱰᱟᱭᱟ ᱠᱤᱱ᱾ ᱵᱟᱰᱟᱭ ᱦᱚᱸ ᱱᱤᱛ ᱫᱷᱟᱹᱵᱤᱡ, ᱢᱟᱱᱮ 15-20 ᱢᱤᱱᱤᱴ ᱞᱮᱠᱟ ᱦᱩᱭᱱᱟ᱾ ᱦᱮᱸ, ᱪᱷᱩᱴᱟᱹᱣ ᱠᱟᱱᱟ ᱠᱤᱱ ᱛᱚ ᱨᱚᱯᱚᱲ, ᱪᱮᱫ ᱚᱠᱚᱭ ᱠᱚᱲᱟ ᱩᱱᱤ ᱞᱟᱡ ᱚᱰᱚᱠᱮᱱ ᱛᱟᱭᱟ, ᱚᱠᱚᱭ ᱵᱟᱹᱦᱩᱣᱟᱜ ᱪᱤᱠᱟᱹᱭᱮᱱ ᱛᱟᱭᱟ, ᱪᱚᱨᱚᱠ ᱵᱟᱭ ᱧᱮᱞᱚᱜ ᱠᱟᱱᱟᱭ, ᱟᱨ ᱚᱠᱟ ᱥᱟᱹᱲᱤ ᱚᱱᱟ ᱵᱟᱭ ᱠᱤᱨᱤᱧᱟᱭ ᱠᱟᱹᱱᱟᱹᱧ, ᱪᱮᱫ ᱠᱚᱪᱚᱝ ᱪᱷᱩᱴᱟᱹᱣ ᱠᱟᱱᱟ ᱠᱤᱱ᱾ ᱟᱯᱮ ᱫᱮᱠᱷᱟᱣ ᱟᱯᱮ ᱠᱟᱹᱱᱟᱹᱧ ᱠᱟᱹᱴᱤᱡ ᱠᱟᱹᱴᱤᱡ ᱩᱱᱠᱤᱱᱟᱜ ᱠᱟᱨᱱᱟᱢᱟ ᱪᱮᱫ ᱪᱤᱠᱟᱹ ᱠᱟᱱᱟ ᱠᱤᱱ᱾ ᱡᱮᱛᱮᱵᱮᱞᱮ ᱵᱟᱨ ᱵᱳᱱ ᱡᱮᱛᱮᱵᱮᱞᱮ ᱥᱩᱨ ᱨᱮ ᱫᱩᱲᱩᱵ ᱜᱮᱭᱟ ᱠᱤᱱ, ᱪᱮᱫ ᱠᱚ ᱨᱚᱯᱚᱲ ᱜᱮᱭᱟ ᱠᱚ, ᱟᱯᱮ ᱦᱚᱸ ᱵᱩᱡᱷᱟᱹᱣ ᱯᱷᱤᱞ ᱟᱠᱟᱫ ᱯᱮ᱾ ᱠᱩᱲᱤ ᱜᱤᱫᱽᱨᱟᱹ ᱥᱟᱶᱛᱮ ᱡᱮᱛᱮᱵᱮᱞᱮ ᱫᱩᱲᱩᱵ ᱜᱮᱭᱟ ᱠᱚ, ᱥᱯᱮᱥᱟᱞᱤ ᱫᱚ ᱜᱟᱛᱮ ᱵᱟᱠᱷᱟᱱ ᱵᱳᱱ ᱟᱨ ᱵᱟᱠᱷᱟᱱ ᱥᱟᱶᱛᱮ ᱢᱟᱱᱮ ᱥᱮᱢ ᱮᱡᱽ, ᱩᱱᱠᱩᱣᱟᱜ ᱚᱵᱚᱥᱛᱷᱟ ᱚᱱᱠᱟ ᱜᱮ᱾ ᱪᱮᱫ ᱞᱟᱹᱭᱟᱹᱧ, ᱤᱧ ᱦᱚᱸ ᱱᱤᱱᱟᱹᱝ ᱵᱟᱝ ᱵᱟᱲᱟᱭᱟᱹᱧ᱾ ᱴᱚᱯ ᱥᱤᱠᱨᱮᱴ ᱱᱮᱛᱟᱨ ᱫᱤᱱ ᱤᱧ ᱦᱚᱸ ᱨᱤᱵᱷᱤᱞ ᱡᱚᱝᱟᱜ ᱠᱟᱱᱟ, ᱢᱟᱱᱮ ᱵᱟᱲᱟᱭ ᱫᱟᱲᱮᱭᱟᱜ ᱠᱟᱹᱱᱟᱹᱧ᱾ ᱱᱚᱜᱼᱚᱭ ᱧᱮᱞ ᱵᱤᱱ, ᱪᱷᱩᱴᱟᱹᱣ ᱠᱟᱱ ᱜᱮᱭᱟ ᱠᱤᱱ ᱦᱮᱱᱟᱝ ᱠᱷᱚᱱ 15-20 ᱢᱤᱱᱤᱴ ᱦᱮᱞᱟ᱾ ᱵᱤᱭᱟᱨ ᱠᱟᱱᱟ ᱱᱚᱣᱟ ᱢᱟ, ᱵᱤᱭᱟᱨ᱾ ᱵᱤᱭᱟᱨ ᱜᱮ, ᱩᱱᱠᱩ ᱫᱚ ᱵᱤᱭᱟᱨ ᱜᱮ ᱡᱚᱢ ᱜᱮᱭᱟ ᱠᱚ, ᱢᱟᱱᱮ ᱫᱟᱠᱟ ᱩᱛᱩ ᱨᱮ ᱵᱤᱭᱟᱨ ᱜᱮ ᱢᱮᱥᱟ ᱜᱮᱭᱟ ᱠᱚ᱾ ᱧᱮᱞᱮᱫᱼᱟ ᱯᱮ ᱛᱚ, ᱪᱷᱩᱴᱟᱹᱣ ᱠᱟᱱᱟ ᱠᱤᱱ ᱦᱮᱱᱟᱝ ᱠᱷᱚᱱ᱾ ᱚᱠᱚᱭ ᱠᱚ ᱪᱮᱫ ᱠᱚᱪᱚᱝ ᱠᱚᱨᱟᱣ ᱡᱚᱝᱟᱜ ᱠᱟᱱᱟ ᱠᱤᱱ, ᱚᱱᱠᱟᱱ ᱵᱤᱥᱚᱭ ᱨᱮ ᱰᱤᱥᱠᱟᱥᱚᱱ ᱪᱟᱹᱞᱩ ᱟᱠᱟᱱᱟ᱾ ᱫᱮᱠᱷᱤ, ᱪᱤᱠᱟᱹᱭᱟᱢ? ᱫᱮᱠᱷᱤ, ᱪᱤᱠᱟᱹᱭᱟᱢ? ᱩᱠᱩᱨᱤᱡ, ᱪᱮᱫ ᱦᱚᱸ ᱵᱟᱝ ᱛᱚ᱾ ᱱᱚᱝᱠᱟ ᱜᱮ, ᱢᱟᱱᱮ, ᱧᱮᱞ ᱢᱮᱥᱮ, ᱥᱮᱫᱤᱱ ᱢᱟ ᱥᱟᱶ ᱨᱚᱯᱚᱲ ᱠᱟᱱ ᱛᱟᱦᱮᱱ, ᱦᱩᱴ ᱜᱮ ᱱᱚᱝᱠᱟ ᱦᱮᱡ ᱠᱟᱛᱮ ᱥᱩᱴᱤᱝ ᱟᱭ᱾ ᱢᱟᱱᱮ, ᱤᱭᱩᱴᱤᱭᱩᱵ ᱠᱚᱨᱟ ᱡᱮᱫᱤᱱ ᱥᱴᱟᱨᱴ ᱟᱠᱟᱫ, ᱥᱮᱫᱤᱱ ᱦᱩᱴ ᱜᱮ ᱵᱚᱛᱚᱨ ᱨᱮ ᱛᱟᱦᱮᱱ ᱜᱮ, ᱪᱮᱫ ᱠᱚ ᱵᱷᱤᱰᱤᱭᱳ ᱥᱩᱴ ᱟᱭ ᱱᱟ᱾ ᱫᱮᱠᱷᱟᱭ, ᱢᱟᱱᱮ, ᱧᱮᱞᱮᱫ ᱵᱤᱱ ᱪᱮᱫ ᱦᱮᱱᱟᱝ ᱠᱷᱚᱱ ᱨᱚᱯᱚᱲ ᱠᱟᱱᱟ ᱵᱤᱱ᱾ ᱟᱨᱮ, ᱪᱮᱫ ᱫᱚ ᱵᱟᱝᱟ, ᱮᱢᱱᱤ ᱡᱩᱛᱟᱹ ᱟᱛᱮ ᱧᱮᱞᱮᱫ ᱛᱟᱦᱮᱱ᱾ ᱦᱳᱭ, ᱦᱳᱭ᱾ ᱤᱱᱥᱴᱟᱜᱨᱟᱢ ᱨᱮ ᱚᱠᱚᱭ ᱠᱩᱲᱤᱭᱟᱜ ᱵᱟᱪᱷᱟᱭᱮᱫᱼᱟ ᱵᱤᱱ, ᱚᱠᱚᱭ ᱠᱚᱲᱟ ᱠᱩᱥᱤ ᱠᱟᱱᱟᱭ ᱥᱮ ᱪᱮᱫ, ᱚᱠᱚᱭ ᱢᱩᱴᱤ ᱠᱟᱱᱟᱭ, ᱚᱠᱚᱭ ᱯᱟᱛᱞᱤ ᱠᱟᱱᱟᱭ᱾ ᱟᱢ ᱟᱸᱡᱚᱢᱮᱫ ᱛᱟᱦᱮᱱᱟᱢ ᱠᱤ? ᱧᱮᱞᱮᱫ ᱛᱟᱦᱮᱱ ᱮᱱᱟᱝ ᱠᱷᱚᱱ ᱠᱟᱹᱴᱤᱡ ᱪᱩᱞᱩᱝ ᱩᱠᱩ ᱩᱠᱩᱛᱮ᱾ ᱱᱚᱝᱠᱟ ᱦᱚᱲᱟᱜ ᱠᱟᱛᱷᱟ᱾ ᱟᱨᱮ, ᱟᱢ ᱛᱷᱚᱲᱟ ᱦᱚᱲᱟᱜ ᱠᱟᱛᱷᱟ ᱫᱚ ᱪᱮᱫ? ᱟᱹᱵᱤᱱ ᱫᱚ ᱦᱚᱲ ᱠᱟᱱᱟ ᱵᱤᱱ᱾ ᱟᱨᱮ, ᱟᱞᱮ ᱫᱚ ᱦᱚᱲᱟᱜ ᱜᱚᱥᱤᱯ ᱯᱷᱚᱥᱤᱯ ᱫᱚ ᱵᱟᱞᱮ ᱠᱚᱨᱟᱭ ᱜᱮᱭᱟ᱾ ᱟᱪᱪᱷᱟ, ᱚᱠᱚᱭ ᱠᱩᱲᱤ ᱢᱮᱥᱮ ᱠᱟᱹᱴᱤᱡ ᱪᱩᱞᱩᱝ ᱧᱩᱛᱩᱢ ᱞᱟᱹᱭ ᱵᱤᱱ ᱥᱮ᱾ ᱡᱩᱛᱟᱹ ᱧᱮᱞᱮᱫ ᱛᱟᱦᱮᱱ, ᱡᱩᱛᱟᱹ, ᱯᱞᱟᱥᱴᱤᱠ ᱡᱩᱛᱟᱹ᱾ ᱡᱩᱛᱟᱹ᱾ ᱚᱱᱟ ᱧᱮᱞᱮᱫ ᱛᱟᱦᱮᱱ᱾ ᱱᱟᱣᱟ ᱢᱤᱫᱴᱟᱝ ᱯᱞᱟᱥᱴᱤᱠ ᱡᱩᱛᱟᱹ ᱩᱰᱩᱠ ᱟᱠᱟᱱᱟ, ᱚᱱᱟ ᱜᱮ ᱩᱱᱤ ᱞᱟᱹᱭᱮᱜᱼᱟ ᱡᱮ ᱯᱞᱟᱥᱴᱤᱠ ᱡᱩᱛᱟᱹ ᱵᱮᱥ ᱵᱟᱝ ᱧᱮᱞᱚᱜᱼᱟ᱾ ᱵᱟᱝ, ᱵᱟᱝ, ᱯᱨᱚᱛᱷᱚᱢ ᱫᱚ ᱢᱤᱫᱴᱤᱡ ᱠᱚᱲᱟ ᱵᱤᱥᱚᱭ ᱥᱮ ᱠᱩᱲᱤ ᱵᱤᱥᱚᱭ ᱨᱮ ᱪᱟᱹᱞᱩ ᱞᱮᱱᱟ᱾ ᱚᱠᱚᱭ ᱠᱟᱹᱴᱤᱡ ᱪᱩᱞᱩᱝ ᱤᱱᱥᱴᱟ ᱧᱩᱛᱩᱢ ᱞᱟᱹᱭ ᱵᱤᱱ ᱥᱮ᱾ ᱫᱟᱞ ᱡᱚᱢ ᱦᱚᱪᱚᱭᱟᱢ ᱥᱮ? ᱠᱚᱲᱟ ᱵᱤᱥᱚᱭ ᱛᱮ ᱱᱚᱜᱼᱚᱭ ᱱᱩᱱᱟᱹᱜ ᱫᱷᱟᱹᱵᱤᱡ ᱦᱟᱨᱟᱭᱮᱱ, ᱠᱚᱲᱟ ᱵᱤᱥᱚᱭ ᱛᱮ ᱞᱟᱹᱭ ᱦᱚᱸ ᱵᱟᱝ ᱞᱟᱹᱭ ᱠᱟᱜ᱾ ᱦᱳᱭ᱾ ᱠᱳᱱᱳ ᱫᱤᱱ ᱫᱚ ᱰᱮᱴᱤᱝ ᱨᱮᱜᱮ ᱤᱧ ᱵᱟᱰᱟᱭ ᱜᱤᱭᱟᱹᱧ, ᱦᱮᱸ, ᱠᱩᱲᱤ ᱡᱮᱛᱮ ᱫᱩᱲᱩᱵ ᱜᱮᱭᱟ ᱠᱚ ᱥᱮ, ᱥᱯᱮᱥᱟᱞᱤ ᱜᱟᱛᱮ ᱜᱟᱛᱮ ᱫᱩᱲᱩᱵ ᱜᱮᱭᱟ ᱠᱚ, ᱢᱟᱱᱮ ᱱᱩᱠᱩ ᱫᱚ ᱯᱨᱚᱛᱷᱚᱢ ᱫᱚ ᱟᱜᱮ ᱠᱚᱲᱟ ᱜᱮ ᱴᱚᱯᱤᱠ ᱛᱟᱦᱮᱱ ᱠᱟᱱᱟ᱾ ᱟᱨ ᱢᱤᱫ ᱠᱩᱲᱤ ᱜᱟᱛᱮ ᱛᱟᱦᱮᱸ ᱠᱟᱱᱟᱭ ᱱᱚᱝᱠᱟ, ᱦᱳᱭ᱾ ᱡᱟᱦᱟᱸᱭ ᱱᱚᱝᱠᱟ ᱥᱮᱭᱟᱨ ᱤᱧ ᱞᱟᱹᱭ ᱠᱤᱧ ᱠᱩᱲᱤ ᱠᱩᱲᱤ᱾ ᱛᱟᱦᱞᱮ ᱟᱢ ᱠᱤ ᱠᱩᱲᱤ ᱜᱮᱭᱟᱢ ᱠᱤ? ᱪᱤᱠᱟᱹᱛᱮ ᱵᱩᱡᱷᱟᱹᱣ ᱠᱮᱜᱼᱟᱢ? ᱟᱢ ᱢᱟ ᱠᱩᱲᱤ ᱫᱚ ᱵᱟᱝ ᱠᱟᱱᱟᱢ, ᱛᱟᱦᱞᱮ ᱤᱧ ᱢᱮᱛᱟ ᱠᱟᱫᱤᱧᱟ ᱠᱚ᱾ ᱟᱢ ᱢᱟ, ᱟᱢ ᱡᱮᱢᱚᱱ ᱟᱢᱤᱡ ᱜᱟᱛᱮ ᱦᱚᱸ ᱚᱱᱠᱟ ᱜᱮ᱾ ᱱᱩᱭ ᱡᱮᱢᱚᱱ ᱟᱡ ᱨᱮᱱ ᱜᱟᱛᱮ ᱦᱚᱸ ᱚᱱᱠᱟ ᱜᱮ᱾ ᱮᱱ ᱦᱤᱞᱳᱜ ᱛᱚᱢᱚᱱᱟ ᱛᱟᱹᱞᱤᱧ ᱟᱹᱵᱤᱱᱟᱜ ᱠᱟᱛᱷᱟ ᱟᱸᱡᱚᱢᱮᱫ ᱛᱟᱦᱮᱱᱟᱞᱤᱧ ᱦᱮᱞᱟ᱾ ᱟᱹᱵᱤᱱ ᱪᱮᱫ ᱠᱚ ᱨᱚᱯᱚᱲ ᱠᱟᱱ ᱛᱟᱦᱮᱱ ᱵᱤᱱ? ᱩᱭᱦᱟᱹᱨ ᱟᱠᱟᱫ ᱵᱤᱱ ᱥᱮ ᱢᱟᱢᱚ ᱚᱲᱟᱜ ᱨᱮ? ᱚᱠᱚᱭᱟᱜ ᱵᱤᱥᱚᱭ ᱨᱮ? ᱦᱤᱲᱤᱧ ᱠᱮᱜᱼᱟ ᱵᱤᱱ? ᱦᱮᱸ? 14 ᱱᱚᱢᱵᱚᱨ ᱴᱚᱞᱟ ᱨᱮ ᱢᱤᱫᱴᱤᱡ ᱠᱚᱲᱟ ᱡᱮ ᱟᱹᱵᱤᱱ ᱯᱟᱸᱡᱟ ᱞᱮᱫ ᱵᱤᱱᱟᱭ, ᱦᱤᱲᱤᱧ ᱠᱮᱜᱼᱟ ᱵᱤᱱ? ᱩᱱᱤ ᱵᱤᱥᱚᱭ ᱨᱮ ᱨᱚᱯᱚᱲ ᱠᱟᱱ ᱛᱟᱦᱮᱱ ᱵᱤᱱ, ᱛᱚᱢᱚᱱᱟ ᱥᱟᱹᱠᱷᱤ ᱜᱮᱭᱟᱭ᱾ ᱨᱟᱥᱛᱟ ᱠᱩᱞᱤ ᱞᱤᱧ ᱛᱟᱦᱮᱸᱜᱼᱟ᱾ ᱦᱮᱸ? ᱟᱨ ᱨᱟᱥᱛᱟ ᱠᱩᱞᱤ ᱠᱩᱞᱤ ᱛᱮᱜᱮ ᱤᱱᱟᱹᱝ ᱫᱷᱟᱹᱵᱤᱡ ᱥᱮᱴᱮᱨᱮᱱ ᱛᱟᱹᱵᱤᱱᱟ᱾ ᱦᱮᱸ? ᱟᱨᱮ ᱵᱮᱥᱤ ᱢᱤᱫᱴᱮᱱ ᱦᱚᱲ ᱡᱩᱫᱤ ᱦᱮᱞᱯ ᱠᱚ ᱠᱚᱭᱟᱭ ᱨᱟᱥᱛᱟ ᱠᱩᱞᱤ, ᱩᱱᱤ ᱵᱟᱢ ᱢᱮᱛᱟᱭᱟ ᱞᱟᱹᱭᱟ ᱨᱟᱥᱛᱟ᱾ ᱟᱪᱪᱷᱟ, ᱠᱚᱲᱟ ᱜᱮ ᱦᱮᱞᱯ ᱜᱮ ᱠᱚᱭ ᱜᱮᱭᱟ ᱠᱚ, ᱠᱩᱲᱤ ᱢᱟ ᱵᱟᱠᱚ ᱠᱚᱭᱮᱫ ᱵᱤᱱᱟ᱾ ᱠᱩᱲᱤ ᱦᱚᱸ ᱠᱚᱭ ᱞᱮᱭᱟ ᱠᱚ, ᱠᱤᱱᱛᱩ ᱟᱢ ᱫᱚ ᱩᱱᱤ ᱛᱟᱢᱟᱱᱱᱟ ᱡᱮᱦᱮᱛᱩ ᱦᱩᱰᱤᱧ ᱜᱮᱭᱟ, ᱡᱷᱚᱛᱚ ᱠᱷᱚᱱ ᱦᱩᱰᱤᱧ ᱥᱟᱞᱮ ᱠᱟᱱ ᱛᱟᱢᱟ, ᱩᱱᱤ ᱡᱮᱦᱮᱛᱩ ᱢᱮᱛᱟ ᱠᱮᱫ ᱢᱮ, ᱵᱮᱥ, ᱩᱱᱤᱭᱟᱜ ᱛᱮᱜᱮ ᱯᱟᱹᱛᱭᱟᱹᱜ ᱢᱮ᱾ ᱛᱚ ᱩᱱᱤ ᱜᱮ ᱥᱟᱹᱨᱤ ᱠᱟᱛᱷᱟ ᱞᱟᱹᱭᱮᱜᱼᱟ ᱥᱮ? ᱴᱷᱤᱠ ᱜᱮᱭᱟ ᱛᱟᱦᱞᱮ᱾ ᱢᱟ, ᱱᱤᱛ ᱫᱚ ᱡᱟᱹᱯᱤᱫ ᱥᱟᱱᱟ ᱠᱮᱫ ᱵᱤᱱᱟ, ᱦᱮᱸ? ᱪᱚᱞᱚ, ᱴᱷᱤᱠ ᱜᱮᱭᱟ, ᱟᱹᱵᱤᱱ ᱫᱚ ᱠᱚᱱᱴᱤᱱᱤᱭᱩ ᱵᱤᱱ᱾ ᱟᱨ ᱟᱹᱵᱤᱱ ᱢᱟ ᱞᱟᱹᱭᱮᱫᱼᱟ ᱵᱤᱱ ᱤᱧ ᱢᱟ ᱠᱩᱲᱠᱩᱲᱤ ᱜᱩᱫᱤ᱾ ᱠᱩᱲᱠᱩᱲᱤ ᱫᱚ ᱵᱟᱝᱟ, ᱱᱚᱰᱮ ᱫᱩᱲᱩᱵ ᱞᱮᱱᱟᱹᱧ ᱛᱚ, ᱟᱸᱡᱚᱢᱮᱫ ᱛᱟᱦᱮᱱᱤᱧ ᱟᱹᱵᱤᱱᱟᱜ ᱠᱟᱛᱷᱟ᱾ ᱡᱟᱹᱯᱤᱫ ᱥᱟᱱᱟ ᱠᱤᱫᱤᱧᱟ᱾ ᱱᱩᱭ ᱜᱮ ᱡᱟᱹᱯᱤᱫ ᱥᱟᱱᱟᱭᱮ ᱠᱟᱱᱟ᱾ ᱵᱟᱹᱵᱩ ᱡᱟᱹᱯᱤᱫ ᱦᱩᱭ ᱠᱮᱜᱼᱟ, ᱪᱟᱞᱟᱜ ᱢᱮ ᱵᱟᱹᱵᱩ ᱴᱷᱮᱱ᱾ ᱟᱹᱞᱤᱧ ᱫᱚ ᱡᱟᱹᱯᱤᱫ ᱟᱹᱞᱤᱧ᱾ ᱟᱪᱪᱷᱟ, ᱴᱷᱤᱠ ᱜᱮᱭᱟ, ᱵᱟᱭ ᱵᱟᱭ᱾ ᱵᱟᱭ ᱵᱟᱭ ᱞᱟᱹᱭ ᱜᱚᱫ ᱠᱟᱜ ᱵᱤᱱ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱱᱤᱛᱚᱜ ᱜᱮ ᱞᱟᱹᱭᱮᱫ ᱛᱟᱦᱮᱱᱟᱠᱤᱱ ᱡᱟᱹᱯᱤᱫᱟᱠᱤᱱ, ᱟᱨ ᱤᱧ ᱡᱮᱛᱠᱤ ᱵᱟᱰᱟᱭ ᱠᱤᱱ ᱩᱱᱠᱤᱱ ᱱᱤᱦᱟᱹᱛ ᱠᱚᱭᱚᱜ ᱠᱟᱜᱼᱟ ᱠᱤᱱ᱾ ᱧᱮᱞᱟ, ᱵᱩᱫᱷᱤ ᱯᱩᱨᱟᱹ ᱵᱟᱨ ᱵᱚᱱ ᱢᱮᱥᱟ ᱠᱟᱱᱟ ᱠᱤᱱ, ᱟᱨ ᱱᱟᱦᱟᱜ ᱫᱤᱱ ᱥᱮ ᱟᱹᱭᱩᱵ ᱡᱷᱚᱛᱚ ᱦᱤᱲᱤᱧᱮᱜᱼᱟ ᱠᱤᱱ᱾ ᱟᱨ ᱧᱮᱞ ᱵᱤᱱ, ᱞᱟᱹᱭᱮᱫ ᱛᱟᱦᱮᱱᱟᱠᱤᱱ ᱡᱟᱹᱯᱤᱫᱮᱜᱼᱟ ᱠᱤᱱ᱾ ᱵᱩᱫᱷᱤ ᱧᱮᱞ ᱠᱮᱜᱼᱟ ᱵᱤᱱ ᱛᱚ ᱵᱟᱨ ᱦᱚᱲᱟᱜ? ᱮᱭ, ᱦᱩᱭᱮᱱ ᱛᱟᱵᱤᱱᱟ ᱡᱟᱹᱯᱤᱫ? ᱵᱟᱥ᱾ ᱦᱮᱸ? ᱧᱮᱞ ᱠᱮᱜᱼᱟᱢ ᱛᱚ, ᱤᱧ ᱞᱟᱹᱭ ᱞᱟᱹᱭ ᱥᱮ ᱱᱩᱭ ᱵᱟᱭ ᱪᱟᱞᱟᱜᱼᱟ, ᱧᱮᱞ ᱠᱮᱜᱼᱟᱢ ᱪᱮᱫ ᱞᱮᱠᱟ ᱠᱟᱛᱷᱟ? ᱵᱟᱝ, ᱵᱟᱝ, ᱤᱧ ᱠᱷᱟᱹᱞᱤ ᱠᱚᱱᱯᱷᱟᱨᱢᱮᱫ ᱛᱟᱦᱮᱱ, ᱟᱹᱵᱤᱱ ᱥᱟᱹᱨᱤ ᱥᱟᱹᱨᱤ ᱡᱟᱹᱯᱤᱫ ᱟᱠᱟᱫ ᱵᱤᱱ ᱥᱮ? ᱢᱟᱱᱮ ᱩᱱᱤ ᱫᱚ ᱡᱟᱹᱯᱤᱫ ᱦᱚᱴᱚ ᱠᱟᱛᱮ ᱜᱮ ᱪᱟᱞᱟᱜᱼᱟᱭ᱾ ᱟᱢ ᱦᱤᱡᱩᱜ ᱢᱮ, ᱡᱟᱹᱯᱤᱫ ᱦᱚᱴᱚ ᱢᱮ᱾ ᱡᱟᱹᱯᱤᱫ ᱥᱟᱱᱟᱭᱟ, ᱦᱚᱲ ᱢᱟᱱᱮ ᱥᱩᱫᱷᱩ ᱰᱤᱥᱴᱟᱵ ᱵᱟᱲᱟ ᱠᱚᱣᱟᱭ᱾ ᱟᱨ ᱠᱳᱱᱳ ᱠᱟᱹᱢᱤ ᱵᱟᱝ᱾ ᱦᱮᱸ, ᱦᱮᱸ, ᱛᱤᱱᱟᱹᱜ ᱡᱟᱹᱯᱤᱫᱮᱜᱼᱟ ᱵᱤᱱ ᱵᱟᱝ ᱧᱮᱞ ᱟᱠᱟᱫ ᱵᱤᱱᱟᱹᱧ? ᱦᱮᱸ? ᱟᱦᱟ, ᱵᱟᱦ, ᱵᱟᱦ, ᱩᱫᱩᱨ ᱥᱴᱟᱨᱴ ᱜᱚᱫ ᱠᱮᱜᱼᱟ ᱠᱤᱱ, ᱩᱫᱩᱨ ᱥᱴᱟᱨᱴ ᱜᱚᱫ ᱠᱮᱜᱼᱟ ᱠᱤᱱ᱾ ᱚ, ᱢᱟ ᱡᱟᱹᱯᱤᱫ ᱵᱤᱱ, ᱡᱟᱹᱯᱤᱫ ᱵᱤᱱ, ᱵᱟᱭ ᱵᱟᱭ, ᱴᱟᱴᱟ, ᱴᱟᱴᱟ᱾